ᱦᱮᱞᱳ, ᱥᱟᱱᱟᱢ ᱠᱚ ᱟᱹᱰᱤ ᱛᱤᱠᱤᱱ ᱡᱚᱦᱟᱨ᱾ ᱟᱨ ᱤᱧ ᱭᱩᱴᱤᱭᱩᱵᱽ ᱪᱮᱱᱮᱞ ᱨᱮ ᱥᱟᱱᱟᱢ ᱠᱚ ᱤᱧ ᱟᱛᱟᱝ ᱫᱟᱨᱟᱢ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱤᱧ ᱫᱚ ᱢᱤᱱᱟᱹᱧᱟ ᱠᱚᱠᱨᱟᱡᱷᱟᱲ ᱨᱮ᱾ ᱟᱫᱚ ᱠᱚᱠᱨᱟᱡᱷᱟᱲ ᱨᱮ ᱦᱟᱱᱟ ᱠᱟᱨᱤᱜᱟᱸᱣ ᱠᱚ ᱢᱮᱛᱟᱜ ᱠᱟᱱᱟ, ᱚᱸᱰᱮ ᱢᱟᱹᱭᱡᱤᱣ ᱠᱚᱣᱟᱜ ᱚᱱᱠᱟ ᱜᱮ ᱯᱨᱳᱜᱨᱟᱢ ᱦᱩᱭᱩᱜ ᱠᱟᱱᱟ᱾ ᱟᱫᱚ ᱚᱱᱠᱟ ᱟᱵᱚ ᱥᱟᱱᱛᱟᱲᱟᱜ ᱫᱚ ᱟᱹᱰᱤ ᱠᱚᱢ ᱜᱮ ᱦᱩᱭᱩᱜᱼᱟ᱾ ᱛᱚᱵᱮ ᱫᱮᱞᱟ ᱛᱤᱦᱤᱧ ᱚᱸᱰᱮᱱᱟᱜ ᱵᱷᱤᱰᱤᱭᱳᱧ ᱩᱫᱩᱜ ᱟᱵᱚᱱᱟ᱾ ᱟᱨ ᱤᱧ ᱥᱟᱶ ᱪᱟᱞᱟᱜ ᱤᱧ ᱫᱤᱫᱤ ᱢᱮᱱᱟᱭᱟ ᱢᱤᱫᱴᱮᱡ, ᱦᱟᱱᱛᱮ ᱨᱮ ᱢᱮᱱᱟᱭᱟ, ᱦᱟᱯᱳᱭ ᱩᱱᱤᱧ ᱯᱤᱠᱟᱯ ᱟᱹᱜᱩ ᱠᱟᱭ ᱞᱟᱹᱜᱤᱫ᱾ ᱛᱚᱵᱮ ᱦᱮᱸ, ᱛᱚᱵᱮ ᱵᱚᱭᱦᱟ ᱠᱚ, ᱦᱚᱸᱜᱼᱚᱭ ᱤᱧ ᱥᱮᱴᱮᱨ ᱮᱱᱟ ᱯᱷᱟᱭᱱᱟᱞᱤ ᱱᱚᱣᱟ ᱡᱟᱭᱜᱟ ᱛᱮ᱾ ᱦᱟᱱᱮ ᱦᱟᱱᱛᱮ ᱨᱮ ᱜᱮᱴ ᱢᱟᱧ ᱯᱟᱨᱚᱢ ᱦᱚᱴᱚ ᱠᱟᱫᱟ᱾ ᱟᱫᱚ ᱤᱧ ᱥᱟᱶ ᱤᱧ ᱢᱮᱱᱮᱫ ᱠᱟᱱ ᱛᱟᱦᱮᱸᱫ, ᱤᱧ ᱫᱤᱫᱤ ᱢᱮᱱᱟᱭᱟ᱾ ᱟᱫᱚ ᱱᱩᱭ ᱜᱮ ᱦᱩᱭᱩᱜ ᱠᱟᱱᱟ ᱤᱧ ᱫᱤᱫᱤ ᱥᱩᱱᱤᱛᱤ ᱦᱮᱢᱵᱨᱚᱢ᱾ ᱟᱫᱚ ᱱᱩᱭ ᱦᱚᱸ ᱵᱞᱚᱜ ᱥᱮ ᱵᱮᱱᱟᱣ ᱜᱮᱭᱟ᱾ ᱟᱫᱚ ᱱᱩᱭᱟᱜ ᱪᱮᱱᱮᱞ ᱦᱚᱸ ᱤᱧᱟᱹᱜ ᱞᱤᱝᱠ ᱨᱮᱧ ᱰᱟᱞᱟᱣᱟ ᱦᱟᱸᱜ, ᱡᱟᱹᱨᱩᱲ ᱪᱮᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱛᱚᱵᱮ ᱦᱟᱱᱛᱮ ᱪᱮᱫ ᱠᱚ ᱯᱨᱳᱜᱨᱟᱢ ᱪᱟᱞᱟᱜ ᱵᱷᱮᱫ ᱨᱮᱜᱮ ᱢᱮᱱᱟᱜᱼᱟ, ᱫᱮᱞᱟ ᱚᱱᱛᱮᱱᱟᱜ ᱤᱧ ᱩᱫᱩᱜ ᱟᱵᱚᱱᱟ᱾ ᱟᱪᱪᱷᱟ, ᱛᱮᱦᱮᱧ ᱫᱚ ᱦᱩᱭᱩᱜ ᱠᱟᱱᱟ 8 ᱢᱟᱨᱪ, ᱢᱟᱱᱮ ᱫᱚ ᱪᱮᱫ ᱢᱟᱹᱭᱡᱤᱣ ᱠᱚᱣᱟᱜ ᱢᱟᱦᱟ ᱠᱟᱱᱟ᱾ ᱟᱨ ᱪᱮᱫ ᱚᱱᱟᱛᱮ ᱡᱚᱛᱚ ᱦᱚᱲ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱡᱚᱛᱚ ᱦᱚᱲ ᱢᱟᱹᱭᱡᱤᱣ, ᱠᱩᱲᱤ ᱦᱳᱠ, ᱟᱭᱳ ᱦᱚᱲ ᱥᱮ ᱡᱚᱛᱚ ᱵᱩᱰᱷᱤ ᱠᱚ, ᱡᱚᱛᱚ ᱦᱚᱲ ᱜᱮ ᱤᱧ ᱥᱮᱫ ᱠᱷᱚᱱ ᱮᱠᱮᱵᱟᱨᱮ ᱥᱟᱹᱜᱩᱱ ᱢᱟᱹᱭᱡᱤᱣ ᱠᱚᱣᱟᱜ ᱫᱤᱱ ᱤᱧ ᱡᱚᱛᱚ ᱦᱚᱲᱤᱧ ᱫᱩᱞᱟᱹᱲ ᱤᱧ ᱪᱟᱞ ᱟᱯᱮ ᱠᱟᱱᱟ᱾ ᱟᱨ ᱚᱱᱟ ᱡᱩᱫᱤ ᱟᱵᱚᱨᱮᱱ ᱥᱚᱨᱠᱟᱨ ᱴᱷᱮᱱ ᱵᱚᱱ ᱪᱟᱞᱟᱣ ᱞᱮᱱᱠᱷᱟᱱ, ᱡᱮ ᱤᱧ ᱫᱚ ᱵᱟᱵᱟᱣᱟᱜ ᱥᱚᱢᱯᱚᱛᱤ ᱡᱟᱹᱨᱩᱲ ᱜᱮᱭᱟ, ᱩᱱ ᱨᱮᱫᱚ ᱥᱚᱨᱠᱟᱨ ᱦᱚᱸ ᱵᱟᱵᱟᱣᱟᱜ ᱥᱚᱢᱯᱚᱛᱤ ᱜᱚᱜᱚ ᱦᱚᱲᱮ ᱮᱢ ᱫᱟᱲᱮᱭᱟᱜᱼᱟ᱾ ᱥᱚᱨᱠᱟᱨ ᱴᱷᱮᱱ ᱟᱵᱚ ᱱᱚᱣᱟ ᱡᱩᱫᱤ ᱵᱚᱱ ᱟᱵᱫᱟᱨ ᱞᱮᱠᱷᱟᱱ᱾ ᱢᱟᱱᱮ ᱛᱷᱚᱲᱟ ᱜᱟᱱ ᱞᱮᱠᱪᱟᱨ ᱠᱚ ᱮᱢ ᱮᱫᱟ, ᱟᱫᱚ ᱟᱯᱮ ᱦᱚᱸ ᱛᱷᱚᱲᱟ ᱜᱟᱱ ᱤᱧ ᱟᱸᱡᱚᱢ ᱦᱚᱪᱚ ᱵᱮᱱᱟ, ᱟᱸᱡᱚᱢ ᱯᱮ ᱦᱮᱸ ᱢᱤᱫ ᱜᱷᱟᱹᱲᱤᱡ᱾ ᱢᱤᱫᱴᱮᱱ ᱵᱚᱱ ᱫᱚᱦᱚᱭᱮᱫ ᱠᱟᱱᱟ, ᱢᱮᱱᱠᱷᱟᱱ ᱚᱫᱷᱤᱠᱟᱨ ᱫᱚ ᱢᱮᱱᱟᱜ ᱜᱮᱛᱟ ᱵᱚᱱᱟ᱾ ᱤᱱᱟᱹ ᱠᱟᱛᱮ ᱮ ᱢᱮᱱᱮᱫ ᱠᱟᱱᱟ ᱡᱮ ᱵᱷᱳᱴ ᱨᱮᱭᱟᱜ ᱚᱫᱷᱤᱠᱟᱨ ᱟᱵᱚ ᱫᱚ ᱢᱮᱱᱟᱜ ᱛᱟᱵᱚᱱᱟ, ᱵᱷᱳᱴ ᱮᱢᱚᱜ ᱨᱮᱭᱟᱜ ᱚᱫᱷᱤᱠᱟᱨ ᱦᱚᱸ ᱢᱮᱱᱟᱜ ᱛᱟᱵᱚᱱᱟ, ᱵᱷᱳᱴ ᱨᱮ ᱛᱤᱸᱜᱩ ᱨᱮᱭᱟᱜ ᱚᱫᱷᱤᱠᱟᱨ ᱦᱚᱸ ᱢᱮᱱᱟᱜ ᱛᱟᱵᱚᱱᱟ᱾ ᱱᱤᱛᱚᱜ ᱵᱚᱱ ᱧᱮᱞᱮᱫ ᱠᱟᱱᱟ ᱡᱮ ᱵᱷᱳᱴ ᱮᱢᱚᱜ ᱦᱚᱸ ᱟᱵᱚᱣᱟᱜ ᱚᱫᱷᱤᱠᱟᱨ ᱢᱮᱱᱟᱜ ᱛᱟᱵᱚᱱᱟ ᱟᱨ ᱵᱷᱳᱴ ᱨᱮ ᱛᱤᱸᱜᱩᱜ ᱞᱟᱹᱜᱤᱫ ᱚᱫᱷᱤᱠᱟᱨ ᱦᱚᱸ ᱢᱮᱱᱟᱜ ᱛᱟᱵᱚᱱᱟ᱾ ᱛᱮᱦᱮᱧ ᱵᱟᱵᱚᱱ ᱯᱟᱲᱦᱟᱣ ᱟᱠᱟᱫ ᱛᱮᱜᱮ ᱵᱟᱝ ᱛᱮᱦᱮᱧ ᱟᱵᱚ ᱱᱚᱣᱟ ᱟᱥᱟᱢ ᱫᱤᱥᱚᱢ ᱨᱮ ᱟᱭᱳ ᱜᱚᱜᱚ MLA minister ᱵᱟᱵᱚᱱ ᱧᱮᱞᱮᱫ ᱠᱚᱣᱟ᱾ ᱢᱮᱱᱠᱷᱟᱱ ᱡᱷᱟᱲᱠᱷᱚᱸᱰ ᱨᱮ ᱟᱹᱰᱤ ᱩᱛᱟᱹᱨ ᱦᱚᱲ ᱜᱚᱜᱚ ᱢᱮᱱᱟᱜ ᱠᱚᱣᱟ, ᱚᱱᱮ ᱚᱠᱚᱭ ᱫᱚᱠᱚ MLA ᱠᱟᱱ, ᱚᱱᱮ ᱚᱠᱚᱭ ᱫᱚᱠᱚ ᱢᱤᱱᱤᱥᱴᱟᱨ ᱠᱟᱱ, ᱚᱱᱮ ᱚᱠᱚᱭ ᱫᱚᱠᱚ MLA ᱠᱚᱣᱟ᱾ ᱛᱟᱦᱞᱮ ᱜᱤᱫᱽᱨᱟᱹ ᱠᱚᱵᱚᱱ ᱦᱟᱱᱛᱮ ᱛᱷᱚᱲᱟ ᱞᱮᱠᱪᱟᱨ ᱪᱟᱞᱟᱜ ᱠᱟᱱᱟ ᱛᱚ, ᱟᱨ ᱦᱟᱱᱛᱮ ᱡᱟᱭᱜᱟ ᱜᱮ ᱵᱟᱹᱱᱩᱜᱼᱟ, ᱯᱩᱨᱟᱹ ᱠᱚ ᱯᱮᱨᱮᱡ ᱪᱟᱵᱟ ᱠᱮᱫᱟ᱾ ᱟᱫᱚ ᱥᱤᱛᱩᱝ ᱨᱮ ᱛᱤᱸᱜᱩ ᱞᱮᱱᱠᱷᱟᱱ ᱡᱟᱹᱥᱛᱤ ᱨᱚᱦᱚᱲ ᱦᱟᱹᱠᱩ ᱞᱮᱠᱟᱧ ᱦᱮᱸᱫᱮ ᱪᱟᱵᱟ, ᱵᱟᱝ ᱨᱚᱦᱚᱲ ᱪᱟᱵᱟᱧ᱾ ᱟᱫᱚ ᱚᱱᱟᱛᱮ ᱛᱷᱚᱲᱟ ᱜᱟᱱ ᱱᱚᱛᱮ ᱪᱮᱫ ᱠᱚ ᱫᱚᱠᱟᱱ ᱠᱚ ᱢᱮᱱᱟᱜᱼᱟ, ᱱᱚᱛᱮᱧ ᱦᱮᱡ ᱞᱮᱱ ᱜᱮ ᱫᱟᱬᱟ ᱵᱟᱲᱟ ᱠᱟᱜ᱾ ᱪᱚᱞᱚ, ᱚᱱᱠᱟ ᱥᱮ᱾ ᱵᱟᱯᱨᱮ, ᱮᱠᱮᱱ ᱠᱤᱪᱨᱤᱡ ᱫᱚᱠᱟᱱ ᱜᱮ᱾ ᱦᱮᱸ, ᱱᱚᱰᱮ ᱫᱚ, ᱱᱚᱛᱮ ᱫᱚ ᱞᱟᱡ ᱯᱩᱡᱟᱹᱣᱟᱜ ᱞᱟᱭᱤᱱ ᱠᱟᱱᱟ ᱱᱚᱛᱮ ᱫᱚ᱾ ᱦᱳᱭ, ᱦᱳᱭ, ᱥᱤᱵᱤᱞ ᱥᱤᱵᱤᱞ ᱯᱮ ᱡᱚᱢ ᱠᱷᱟᱡ᱾ ᱦᱮᱸ, ᱱᱚᱛᱮ ᱫᱚ᱾ ᱦᱮᱸ, ᱢᱩᱨᱩᱠ ᱛᱮ ᱞᱮᱠᱪᱟᱨ ᱞᱮ ᱟᱸᱡᱚᱢ ᱠᱮᱫᱟ, ᱟᱫᱚ ᱱᱤᱛᱚᱜ ᱫᱚ ᱛᱮᱛᱟᱝ ᱠᱟᱱᱟ ᱵᱟᱝ, ᱩᱞᱴᱟᱹᱣ ᱛᱮ᱾ ᱚᱠᱟᱴᱟᱜ ᱨᱚᱲᱮᱫ ᱠᱟᱱ ᱩᱱᱤ ᱢᱟᱭ ᱨᱚᱲ ᱵᱷᱮᱫ ᱨᱮᱜᱮ ᱢᱮᱱᱟᱭᱟ, ᱟᱫᱚ ᱟᱞᱮ ᱛᱮᱛᱟᱝ ᱮᱫ ᱞᱮᱭᱟ, ᱟᱫᱚ ᱪᱟ ᱧᱩ ᱞᱮ ᱵᱚᱞᱚ ᱞᱮᱱ ᱜᱮᱥᱮ᱾ ᱟᱯᱮ ᱢᱤᱫᱴᱮᱡ ᱯᱤᱴᱷᱟᱹᱧ ᱩᱫᱩᱜ ᱟᱵᱚᱱᱟ ᱦᱟᱸᱜ, ᱚᱠᱟᱴᱟᱜ ᱫᱚ ᱱᱚᱛᱮ ᱟᱞᱮ ᱫᱚᱞᱮ ᱢᱮᱱᱟ ᱮᱱᱛᱮᱫ ᱫᱷᱟᱫᱽᱨᱟ ᱯᱤᱴᱷᱟᱹ, ᱥᱮ ᱛᱮ ᱢᱮᱪᱚᱜ ᱯᱤᱴᱷᱟᱹ ᱠᱚ ᱢᱮᱱ ᱠᱮᱭᱟ, ᱥᱮ ᱛᱮ ᱠᱚ ᱢᱮᱱ ᱠᱮᱭᱟ ᱠᱟᱸᱰᱟ ᱯᱤᱴᱷᱟᱹ᱾ ᱟᱫᱚ ᱡᱩᱫᱟᱹ ᱡᱩᱫᱟᱹ ᱠᱚ ᱢᱮᱛᱟᱜᱼᱟ, ᱟᱫᱚ ᱟᱯᱮ ᱥᱮᱫ ᱵᱟᱝ ᱪᱮᱫ ᱯᱮ ᱢᱮᱛᱟᱜᱼᱟ, ᱚᱱᱮ ᱠᱟᱸᱰᱟ ᱪᱮᱛᱟᱱ ᱨᱮᱠᱚ ᱵᱮᱱᱟᱣ᱾ ᱟᱫᱚᱧ ᱩᱫᱩᱜ ᱟᱵᱚᱱᱟ ᱚᱠᱟᱴᱟᱜ ᱠᱟᱱᱟ᱾ ᱦᱮᱸ ᱢᱟ, ᱦᱮᱸ ᱢᱟ, ᱚᱱᱟ ᱫᱚ ᱦᱚᱞᱚᱝ ᱠᱚ ᱞᱟᱜᱟᱣ᱾ ᱢᱟ, ᱦᱮᱸ, ᱱᱚᱣᱟ ᱫᱚ ᱤᱥᱤᱱ ᱞᱮᱱ ᱠᱷᱟᱱ ᱫᱚ ᱱᱚᱣᱟ ᱫᱚ ᱦᱚᱸᱜᱼᱚ ᱱᱚᱣᱟ ᱠᱚ ᱤᱭᱟᱹᱭᱟ᱾ ᱟᱪᱪᱷᱟ, ᱦᱩᱭᱱᱟ ᱱᱚᱣᱟᱴᱟᱜ ᱫᱚ ᱤᱥᱤᱱ᱾ ᱟᱪᱪᱷᱟ, ᱟᱪᱪᱷᱟ, ᱴᱷᱤᱠ ᱜᱮᱭᱟ᱾ ᱪᱮᱫ ᱠᱚ ᱢᱮᱱᱟ, ᱛᱮᱦᱮᱧ ᱢᱟ ᱜᱚᱜᱚ ᱠᱚᱣᱟᱜ ᱫᱤᱱ ᱠᱚ ᱢᱟᱱᱟᱣ ᱦᱚᱪᱚᱭᱮᱫᱟ ᱵᱟᱝ, ᱟᱫᱚ ᱛᱷᱚᱲᱟ ᱜᱟᱱ ᱵᱟᱵᱟ ᱦᱚᱲᱤᱧ ᱠᱩᱞᱤ ᱞᱮᱠᱚ ᱜᱮ᱾ ᱟᱪᱪᱷᱟ, ᱟᱪᱪᱷᱟ᱾ ᱟᱨ ᱱᱩᱭᱴᱟᱜ ᱫᱚ ᱵᱟᱭ ᱵᱟᱵᱟ ᱦᱚᱲ ᱠᱟᱱᱟ, ᱱᱩᱭᱴᱟᱜ ᱫᱚᱭ ᱠᱟᱹᱢᱤ ᱠᱟᱱ ᱜᱮᱭᱟ᱾ ᱟᱪᱪᱷᱟ, ᱱᱩᱠᱩᱴᱟᱜ ᱢᱟᱥᱮ ᱛᱚᱵᱮ, ᱦᱮᱸ, ᱢᱟᱥᱮ, ᱢᱟᱥᱮ, ᱱᱚᱛᱮ ᱜᱮ, ᱟᱢᱴᱟᱜ ᱜᱮ ᱪᱮᱫ ᱮᱢ ᱢᱮᱱ ᱠᱮᱭᱟ ᱡᱮ ᱵᱟᱵᱟ ᱠᱚ ᱞᱟᱹᱜᱤᱫ ᱦᱚᱸ ᱚᱱᱠᱟ ᱢᱟᱱᱟᱣ ᱞᱮᱠᱷᱟᱡ ᱦᱩᱭ ᱠᱚᱜᱼᱟ ᱥᱮ ᱵᱟᱝ? ᱪᱮᱫ ᱮᱢ ᱢᱮᱱ ᱠᱮᱭᱟ? ᱚᱱᱟᱛᱮ ᱡᱟᱣᱜᱮ ᱜᱚᱜᱚ ᱦᱚᱲ ᱠᱩᱨᱩᱢᱩᱴᱩ ᱦᱩᱭᱩᱜᱼᱟ ᱡᱮ ᱦᱮᱸ, ᱯᱷᱟᱫᱟᱨᱥ ᱰᱮ ᱦᱚᱸ ᱦᱩᱭ ᱦᱚᱪᱚ ᱞᱮᱠᱷᱟᱡ ᱵᱷᱟᱜᱮ ᱦᱩᱭ ᱠᱚᱜᱼᱟ ᱵᱟᱝ? ᱵᱟᱵᱟ ᱠᱚ ᱪᱮᱫ ᱞᱮᱠᱟ ᱟᱯᱮ ᱯᱮ ᱜᱚᱲᱚ ᱠᱚᱣᱟ᱾ ᱰᱮᱵᱷᱞᱚᱯ ᱠᱚᱜᱼᱟ ᱠᱚ ᱥᱮ ᱟᱵᱚ ᱫᱚ ᱪᱮᱫᱟᱜ ᱠᱚ ᱧᱟᱢ ᱠᱮᱭᱟ? ᱟᱭᱢᱟ ᱚᱱᱠᱟ ᱜᱷᱟᱨᱚᱸᱡᱽ ᱪᱮᱫᱟᱜ ᱨᱮ ᱢᱮᱱᱟᱜ ᱠᱚᱣᱟ᱾ ᱢᱤᱫᱴᱮᱡ ᱜᱚᱲᱚᱭᱤᱡ ᱦᱤᱥᱟᱹᱵ ᱛᱮ ᱛᱟᱦᱮᱱ ᱦᱩᱭᱩᱜᱼᱟ᱾ ᱛᱟᱦᱟᱱ ᱛᱟᱯᱟᱦᱮᱱ, ᱡᱮ ᱱᱚᱣᱟ ᱜᱷᱟᱨᱚᱸᱡᱽ ᱨᱮ, ᱱᱚᱣᱟ ᱤᱧᱟᱹᱜ ᱜᱷᱟᱨᱚᱸᱡᱽ ᱨᱮ ᱤᱧ ᱜᱤᱫᱽᱨᱟᱹ ᱱᱤᱭᱟᱹ ᱡᱤᱱᱤᱥ ᱵᱟᱹᱱᱩᱜ ᱛᱟᱭᱟ, ᱱᱚᱣᱟ ᱡᱤᱱᱤᱥ ᱫᱚ ᱤᱧ ᱪᱤᱠᱟᱹᱛᱤᱧ ᱯᱩᱨᱟᱹᱣ ᱫᱟᱲᱮᱭᱟᱜᱼᱟ? ᱦᱳᱭ, ᱦᱳᱭ᱾ ᱟᱵᱚᱣᱟᱜ ᱪᱟᱥ ᱠᱚ ᱢᱮᱱᱟᱜ ᱛᱟᱵᱚᱱᱟ᱾ ᱪᱟᱥ ᱫᱟᱨᱟᱭ ᱛᱮᱦᱚᱸ ᱟᱵᱚ ᱵᱚᱱ ᱟᱵᱚᱣᱟᱜ ᱟᱨᱛᱷᱤᱠ ᱥᱟᱫᱷᱤᱱᱚᱛᱟ ᱵᱚᱱ ᱧᱟᱢ ᱫᱟᱲᱮᱭᱟᱜᱼᱟ᱾ ᱟᱵᱚ ᱵᱟᱰᱟᱭ ᱡᱟᱹᱨᱩᱲᱟ ᱚᱠᱟᱴᱟᱜ ᱪᱮᱫ ᱡᱟᱹᱨᱩᱲᱟ ᱱᱚᱣᱟ ᱜᱷᱟᱨᱚᱸᱡᱽ ᱨᱮ᱾ ᱦᱳᱭ, ᱦᱮᱸ, ᱠᱷᱟᱹᱞᱤ ᱟᱭᱳ ᱦᱚᱲ ᱢᱚᱛᱚ ᱞᱟᱹᱜᱤᱫ ᱫᱚ ᱵᱟᱝ, ᱵᱟᱵᱟ ᱠᱚᱣᱟᱜ ᱦᱚᱸ ᱫᱤᱱ ᱢᱤᱫᱴᱮᱱ ᱢᱟᱱᱟᱣ ᱡᱟᱹᱨᱩᱲ ᱜᱮᱭᱟ᱾ ᱟᱢ ᱦᱚᱸ ᱚᱱᱟᱜᱮ ᱢᱮᱱ ᱜᱮᱭᱟ? ᱟᱵᱚᱨᱮᱱ ᱯᱨᱚᱫᱷᱟᱱ ᱢᱚᱱᱛᱨᱤ ᱡᱟᱣᱜᱮ ᱨᱚᱲᱟ, ᱱᱚᱨᱮᱱᱫᱨᱚ ᱢᱳᱫᱤ ᱡᱤ ᱡᱟᱣᱜᱮ ᱨᱚᱲᱟ, ᱰᱤᱡᱤᱴᱟᱞ ᱤᱱᱰᱤᱭᱟ᱾ ᱛᱚᱵᱮ ᱟᱥᱚᱜ ᱠᱟᱱᱟᱞᱮ ᱥᱮ ᱛᱮ ᱟᱵᱚ ᱱᱤᱡᱮ ᱛᱮᱜᱮ ᱵᱚᱱ ᱢᱮᱱ ᱨᱟᱠᱟᱵ ᱦᱩᱭᱩᱜᱼᱟ ᱵᱟᱝ, ᱚᱨᱜᱟᱱᱟᱭᱤᱡᱽ ᱦᱩᱭᱩᱜᱼᱟ ᱢᱮᱱᱛᱮ᱾ ᱛᱚ ᱟᱥᱚᱜ ᱠᱟᱱᱟᱞᱮ ᱥᱮ ᱵᱚᱱ ᱧᱮᱞ ᱮᱫᱟ ᱦᱟᱸᱜ, ᱵᱟᱵᱟ ᱠᱚᱣᱟᱜ ᱫᱤᱱ ᱢᱟᱱᱟᱣᱟ ᱥᱮ ᱵᱟᱝ ᱦᱟᱸᱜ᱾ ᱱᱮᱛᱟᱨ ᱱᱚᱝᱠᱟ ᱦᱩᱭ ᱠᱟᱱᱟ ᱡᱮ ᱵᱚᱱ ᱢᱮᱱᱫᱟ ᱡᱮ ᱟᱵᱚ ᱫᱚ ᱪᱮᱫ ᱟᱪᱪᱷᱟ, ᱟᱭᱢᱟ ᱫᱚᱠᱟᱱ ᱧᱮᱞᱚᱜ ᱠᱟᱱᱟ, ᱟᱫᱚᱧ ᱠᱩᱞᱤ ᱞᱮᱠᱚ ᱜᱮ ᱥᱮ ᱵᱟᱝ ᱫᱚ ᱱᱤᱡᱮᱨ ᱛᱮᱠᱚ ᱛᱤᱧᱮᱫ ᱠᱟᱱ ᱥᱮ ᱱᱩᱠᱩ ᱫᱚ ᱪᱮᱫ ᱞᱮᱠᱟ, ᱢᱟᱥᱮ ᱞᱟᱹᱭ ᱯᱮ᱾ ᱟᱪᱪᱷᱟ, ᱟᱢ ᱴᱷᱮᱱ ᱞᱟᱹᱭ ᱛᱟᱞᱟᱝ ᱢᱮ᱾ ᱦᱮᱸ, ᱢᱟᱥᱮ ᱛᱚᱵᱮ ᱱᱚᱣᱟ ᱠᱚᱫᱚ ᱟᱯᱮ ᱛᱮᱜᱮ ᱯᱮ ᱛᱤᱧ ᱫᱟ ᱥᱮ ᱡᱟᱦᱟᱸᱭ ᱯᱮ ᱛᱤᱧ ᱦᱚᱪᱚᱭᱮᱫ ᱠᱚᱣᱟ? ᱦᱮᱸ, ᱦᱮᱸ᱾ ᱥᱩᱛᱟᱹᱢ ᱞᱮ ᱠᱤᱨᱤᱧ ᱟᱠᱚ ᱠᱟᱱᱟ, ᱵᱮᱱᱟᱣ ᱦᱚᱪᱚᱭᱮᱫ ᱠᱚᱣᱟᱞᱮ᱾ ᱟᱪᱪᱷᱟ, ᱟᱪᱪᱷᱟ᱾ ᱛᱚᱵᱮ ᱴᱷᱤᱠ ᱜᱮᱭᱟ᱾ ᱟᱫᱚ ᱪᱤᱞᱤ ᱮᱱᱛᱮ, ᱦᱳᱭᱛᱳ ᱮᱱᱛᱮ ᱟᱵᱚ ᱦᱚᱲ ᱨᱮᱱ ᱢᱟ ᱟᱹᱰᱤ ᱠᱚᱢ ᱜᱮᱠᱚ ᱵᱮᱱᱟᱣ ᱵᱟᱲᱟᱭᱟ ᱵᱟᱝ? ᱛᱚᱵᱮ ᱟᱵᱚ ᱦᱚᱲ ᱜᱮᱠᱚ ᱵᱮᱱᱟᱣ ᱮᱫᱟ ᱥᱮ ᱢᱮᱪᱚᱜ ᱠᱚᱠᱚ ᱵᱮᱱᱟᱣ ᱮᱫᱟ? ᱵᱟᱝ, ᱮᱴᱟᱜ ᱡᱟᱹᱛ ᱞᱮ ᱵᱮᱱᱟᱣ ᱦᱚᱪᱚᱭᱮᱫ ᱠᱚᱣᱟ᱾ ᱮᱴᱟᱜ ᱡᱟᱹᱛ? ᱟᱪᱪᱷᱟ, ᱴᱷᱤᱠ ᱜᱮᱭᱟ᱾ ᱛᱚᱵᱮ ᱟᱵᱚ ᱦᱚᱲ ᱠᱚᱫᱚ ᱢᱟᱱᱮ ᱱᱚᱣᱟ ᱠᱚ ᱵᱮᱱᱟᱣ ᱨᱮᱫᱚ ᱵᱟᱹᱱᱩᱜ ᱠᱚᱣᱟ ᱡᱟᱹᱥᱛᱤ ᱫᱚ? ᱮᱠᱫᱚᱢ ᱵᱟᱹᱱᱩᱜ ᱠᱚᱣᱟ, ᱮᱠᱫᱚᱢ ᱵᱮᱱᱟᱣ ᱨᱮᱦᱚᱸ ᱠᱚ ᱢᱚᱡᱽ ᱛᱮ ᱵᱟᱠᱚ ᱵᱮᱱᱟᱣ ᱮᱫᱟ᱾ ᱟᱪᱪᱷᱟ᱾ ᱞᱚᱥ ᱪᱟᱞᱟᱜ ᱠᱟᱱᱟ᱾ ᱦᱮᱸ, ᱛᱚᱵᱮ ᱟᱵᱚ ᱦᱚᱲ ᱨᱮᱱ ᱟᱭᱳ ᱦᱚᱲ ᱠᱚᱫᱚ ᱛᱷᱚᱲᱟ ᱠᱚ ᱤᱭᱟᱹ ᱧᱚᱜ ᱠᱟᱱᱟ, ᱟᱥᱠᱚᱱᱤᱭᱟᱹ ᱞᱮᱠᱟᱣ ᱠᱟᱱᱟ ᱠᱚ ᱡᱟᱹᱱᱤᱡ, ᱥᱮ ᱛᱮ ᱵᱟᱠᱚ ᱵᱟᱰᱟᱭᱟ ᱡᱟᱹᱱᱤᱡ ᱢᱚᱡᱽ ᱛᱮ ᱛᱤᱧ ᱦᱚᱸ᱾ ᱟᱫᱚ ᱠᱚ ᱪᱮᱫ ᱫᱚᱦᱚ ᱠᱟᱜ ᱠᱷᱟᱡ ᱴᱷᱤᱠ ᱦᱩᱭᱩᱜᱼᱟ ᱥᱮ ᱵᱟᱝ? ᱵᱟ, ᱚᱱᱟ ᱫᱚ ᱡᱟᱹᱛ ᱨᱮᱱᱟᱜ ᱠᱟᱱᱟ, ᱵᱚᱱ ᱦᱤᱲᱤᱧ ᱞᱮᱠᱷᱟᱡ ᱪᱮᱫ ᱞᱮᱠᱟ ᱦᱩᱭᱩᱜᱼᱟ? ᱟᱵᱚ ᱢᱟ ᱠᱷᱟᱹᱞᱤ ᱠᱤᱨᱤᱧ ᱵᱮᱱᱟᱣ ᱢᱟ ᱵᱟᱝ᱾ ᱦᱮᱸ, ᱠᱷᱟᱹᱞᱤ ᱠᱤᱨᱤᱧ᱾ ᱱᱮᱛᱟᱨ ᱢᱟ ᱠᱩᱲᱤ ᱠᱚᱦᱚᱸ ᱠᱷᱟᱹᱞᱤ ᱚᱱᱟ ᱢᱩᱥᱞᱟᱹ ᱛᱮᱧᱟᱜ ᱜᱮᱠᱚ ᱠᱩᱥᱤᱭᱟᱜᱼᱟ᱾ ᱵᱟᱝ? ᱛᱚᱵᱮ ᱟᱫᱚ ᱚᱱᱟᱜᱮ ᱦᱚᱲ ᱠᱚ ᱢᱚᱡᱽ ᱢᱚᱡᱽ ᱠᱚ ᱛᱮᱧ ᱞᱮᱠᱷᱟᱡ ᱚᱱᱟ ᱦᱚᱸᱠᱚ ᱠᱤᱨᱤᱧ ᱠᱮᱭᱟ᱾ ᱨᱮᱞ ᱪᱮᱛᱟᱱ ᱜᱟᱹᱰᱤ ᱪᱮᱛᱟᱱ ᱢᱟᱨᱟᱝ ᱯᱮᱲᱟᱭ ᱥᱮᱴᱮᱨᱚᱜ ᱠᱟᱱ᱾ ᱨᱮᱞ ᱞᱟᱹᱜᱩᱱ ᱴᱮᱸᱰᱟᱨ ᱵᱟᱹᱠᱤ ᱨᱟᱹᱞᱟᱹ ᱞᱟᱹᱞᱟᱹ ᱤᱫᱤᱭᱮᱵᱚᱱ ᱥᱴᱮᱡᱽ ᱪᱮᱛᱟᱱ, ᱨᱟᱹᱞᱟᱹ ᱞᱟᱹᱞᱟᱹ ᱫᱩᱲᱩᱵᱮᱵᱚᱱ ᱴᱮᱸᱰᱟᱨ ᱢᱟᱹᱪᱤ ᱨᱮ᱾ ᱱᱚᱰᱮ ᱟᱭᱢᱟ ᱢᱟᱹᱭᱡᱩ ᱠᱚ ᱦᱮᱡ ᱵᱟᱲᱟᱣ ᱠᱟᱱᱟ᱾ ᱟᱫᱚ ᱱᱩᱠᱩ ᱠᱩᱲᱤ ᱠᱩᱲᱤ ᱧᱚᱜ ᱢᱟᱹᱭᱡᱩ ᱱᱩᱠᱩᱧ ᱠᱩᱞᱤ ᱞᱮᱠᱚ ᱜᱮ ᱥᱮ᱾ ᱟᱪᱪᱷᱟ, ᱪᱮᱫ ᱠᱚᱯᱮ ᱪᱮᱫ ᱠᱮᱫᱟ ᱢᱟᱥᱮ? ᱥᱮ ᱮᱢᱚᱱ ᱫᱟᱬᱟ ᱵᱟᱲᱟᱭ ᱯᱮ ᱦᱮᱡ ᱠᱟᱱᱟ? ᱱᱚᱰᱮ ᱟᱭᱢᱟ ᱡᱤᱱᱤᱥ ᱞᱮ ᱪᱮᱫ ᱠᱮᱫᱟ᱾ ᱟᱪᱪᱷᱟ, ᱟᱪᱪᱷᱟ, ᱢᱟᱥᱮ ᱟᱞᱮ ᱦᱚᱸ ᱛᱷᱚᱲᱟ ᱞᱟᱹᱭ ᱟᱞᱮ ᱯᱮ᱾ ᱢᱟᱹᱡᱷᱤ ᱪᱮᱫ ᱞᱮᱠᱟ ᱛᱟᱦᱮᱱ ᱡᱟᱹᱨᱩᱲᱟ ᱟᱨ ᱪᱮᱫ ᱤᱢᱯᱚᱨᱴᱮᱱᱥ ᱠᱟᱱᱟ ᱚᱱᱟ ᱠᱚ ᱨᱮᱭᱟᱜ᱾ ᱟᱪᱪᱷᱟ, ᱪᱮᱫ ᱞᱮᱠᱟ ᱛᱟᱦᱮᱱ ᱡᱟᱹᱨᱩᱲᱟ ᱛᱷᱚᱲᱟ ᱜᱟᱱᱮᱢ ᱞᱟᱹᱭ ᱞᱮᱠᱷᱟᱡ ᱢᱤᱫ ᱵᱟᱨ ᱯᱚᱭᱮᱱᱴ᱾ ᱥᱯᱮᱥᱟᱞᱤ ᱣᱩᱢᱮᱱ ᱫᱚ ᱠᱷᱟᱹᱞᱤ ᱟᱞᱮ ᱫᱚ ᱢᱟᱱᱮ ᱠᱷᱟᱹᱞᱤ ᱡᱟᱱᱟᱢ ᱜᱤᱰᱤ ᱫᱚ ᱵᱟᱝ, ᱟᱞᱮᱭᱟᱜ ᱦᱚᱸ ᱢᱤᱫᱴᱮᱱ ᱨᱮᱥᱯᱚᱱᱥᱤᱵᱤᱞᱤᱴᱤ ᱢᱮᱱᱟᱜᱼᱟ, ᱢᱤᱫᱴᱮᱱ ᱦᱟᱠᱫᱟᱨ ᱢᱮᱱᱟᱜ ᱛᱟᱞᱮᱭᱟ, ᱚᱠᱟᱴᱟᱜ ᱤᱠᱩᱭᱟᱞ ᱚᱯᱚᱨᱪᱩᱱᱤᱴᱤ ᱞᱮ ᱧᱟᱢ ᱫᱟᱲᱮᱭᱟᱜᱼᱟ, ᱡᱮᱞᱮᱠᱟ ᱡᱚᱵᱥ ᱠᱚᱨᱮᱱᱟᱜ, ᱡᱮᱞᱮᱠᱟ ᱯᱨᱚᱯᱟᱨᱴᱤ ᱠᱚᱨᱮᱱᱟᱜ ᱦᱚᱸ, ᱥᱟᱶᱛᱮ ᱢᱮᱱ ᱫᱟᱲᱮ ᱠᱮᱭᱟ ᱟᱨᱦᱚᱸ ᱚᱱᱠᱟᱱᱟᱜ ᱢᱮᱱᱟᱜᱼᱟ ᱚᱠᱟᱴᱟᱜ ᱵᱟᱝ ᱵᱟᱰᱟᱭ ᱛᱤᱭᱟᱹᱜ ᱛᱟᱦᱮᱸ ᱠᱟᱱ, ᱟᱨ ᱱᱤᱭᱟᱹ ᱠᱷᱟᱴᱚ ᱯᱨᱳᱜᱨᱟᱢ ᱨᱮ ᱟᱭᱢᱟ ᱞᱮᱠᱟᱱᱟᱜ ᱞᱮ ᱪᱮᱫ ᱠᱮᱫᱟ᱾ ᱦᱳᱭ, ᱢᱟᱱᱮ ᱫᱚ ᱪᱮᱫ, ᱟᱭᱳ ᱦᱚᱲᱟᱜ ᱠᱟᱹᱢᱤ ᱫᱚ ᱠᱷᱟᱹᱞᱤ ᱫᱟᱠᱟ ᱩᱛᱩ ᱟᱨ ᱜᱤᱫᱽᱨᱟᱹ ᱡᱟᱱᱟᱢ ᱫᱚ ᱵᱟᱝ ᱠᱟᱱᱟ, ᱥᱮ ᱚᱱᱟ ᱠᱷᱚᱱ ᱦᱚᱸ ᱟᱹᱰᱤ ᱟᱭᱢᱟ ᱩᱛᱟᱹᱨ ᱞᱟᱹᱴᱩ, ᱟᱭᱢᱟ ᱠᱟᱹᱢᱤ ᱢᱮᱱᱟᱜᱼᱟ᱾ ᱵᱟᱵᱟ ᱦᱚᱲ ᱪᱮᱫ ᱮ ᱠᱟᱹᱢᱤ ᱫᱟᱲᱮᱭᱟᱜᱼᱟ ᱚᱱᱟ ᱞᱮᱠᱟ, ᱥᱮ ᱵᱟᱝ? ᱭᱮᱥ, ᱴᱷᱤᱠ ᱜᱮᱭᱟ, ᱦᱳᱭ᱾ ᱟᱫᱚ ᱚᱱᱟ ᱟᱞᱮ ᱦᱚᱸᱞᱮ ᱦᱩᱫᱤᱥᱚᱜ ᱠᱟᱱᱟ, ᱥᱮ ᱛᱮ ᱦᱟᱱᱛᱮ ᱛᱟᱭᱱᱚᱢ ᱥᱮᱫ ᱨᱮ ᱵᱟᱵᱟ ᱦᱚᱲ ᱠᱚ ᱢᱮᱱᱟᱜ ᱠᱚᱣᱟ, ᱟᱯᱮ ᱪᱮᱫ ᱞᱮᱠᱟ ᱯᱮ ᱢᱮᱱ ᱠᱮᱭᱟ, ᱵᱟᱵᱟ ᱦᱚᱲ ᱞᱟᱹᱜᱤᱫ ᱛᱟᱦᱮᱱ ᱡᱟᱹᱨᱩᱲᱟ ᱥᱮ ᱵᱟᱝ ᱯᱨᱳᱜᱨᱟᱢ ᱚᱱᱠᱟ? ᱦᱮᱸ, ᱛᱟᱦᱮᱱ ᱡᱟᱹᱨᱩᱲᱟ᱾ ᱟᱫᱚ ᱵᱟᱵᱟ ᱠᱚᱣᱟᱜ ᱦᱚᱸ ᱟᱥᱚᱜ ᱠᱟᱱᱟᱞᱮ ᱡᱮᱢᱚᱱ ᱵᱟᱵᱟ ᱠᱚᱣᱟᱜ ᱫᱤᱱ ᱦᱚᱸᱠᱚ ᱢᱟᱱᱟᱣᱟ᱾ সভাপতিত্ব দায়িত্বত থকা সান্তালী সমাজৰ এক অন্যতম ব্যক্তিত্ব। যাওক যে আমি এই নাৰী দিৱসৰ পৰা আমি এটা বস্তু গম পাইছোঁ। আকৌ নাহোঁতে মই আহিছোঁ। আহিলে কিবা অসুবিধা হ'ব পাৰে নেকি, সেইটো মই চিন্তা কৰাৰ পিছত আৰু ᱦᱩᱫᱤᱥᱚᱜ ᱜᱮᱭᱟ ᱡᱟᱹᱱᱤᱡ ᱟᱵᱚ ᱦᱚᱲ ᱨᱮᱱ ᱫᱚ ᱚᱠᱚᱭ ᱵᱟᱲᱟᱭ ᱥᱮ ᱪᱤᱞᱤ ᱠᱚ ᱢᱮᱱᱟᱜ ᱠᱚᱣᱟ ᱥᱮ ᱵᱟᱹᱱᱩᱜ ᱠᱚᱣᱟ᱾ ᱟᱫᱚ ᱪᱮᱫ ᱢᱤᱫᱴᱮᱡ ᱩᱫᱟᱦᱚᱨᱚᱱ ᱞᱮᱠᱟᱧ ᱩᱫᱩᱜ ᱟᱵᱚᱱᱟ ᱡᱮ ᱛᱤᱦᱤᱧ ᱟᱵᱚ ᱥᱚᱢᱟᱡᱽ ᱨᱮᱦᱚᱸ ᱚᱱᱠᱟ ᱰᱚᱠᱴᱚᱨ ᱢᱮᱱᱟᱭᱟ, ᱚᱠᱚᱭᱴᱟᱜ ᱫᱚᱭ ᱦᱩᱭᱩᱜ ᱠᱟᱱᱟ, ᱟᱭᱟᱜ ᱩᱯᱨᱩᱢ ᱟᱡ ᱜᱤᱧ ᱢᱮᱛᱟᱭᱟ, ᱟᱫᱚ ᱟᱡ ᱜᱮ ᱡᱮᱢᱚᱱᱮ ᱮᱢᱚᱜ᱾ ᱤᱧ ᱫᱚ ᱰᱚᱠᱴᱚᱨ ᱢᱚᱭᱩᱨ ᱦᱮᱢᱵᱨᱚᱢ᱾ ᱦᱮᱸ, ᱱᱩᱭ ᱫᱚ ᱦᱩᱭᱩᱜ ᱠᱟᱱᱟ ᱰᱚᱠᱴᱚᱨ ᱢᱚᱨᱤᱭᱚᱢ ᱦᱮᱢᱵᱨᱚᱢ᱾ ᱟᱨ ᱱᱩᱭ ᱧᱮᱞ ᱯᱮ, ᱟᱯᱮ ᱛᱤᱱᱟᱹᱜ ᱢᱟᱹᱭᱡᱩ ᱠᱚᱯᱮ ᱧᱮᱞ ᱮᱫᱟ, ᱡᱮᱢᱚᱱ ᱱᱩᱭ ᱞᱮᱠᱟ ᱜᱮ ᱱᱚᱜᱼᱚᱭ ᱛᱮᱦᱮᱧ ᱰᱚᱠᱴᱚᱨᱮ ᱦᱩᱭᱱᱟ᱾ ᱟᱫᱚ ᱡᱮᱢᱚᱱ ᱟᱯᱮ ᱠᱚᱦᱚᱸ ᱱᱚᱣᱟ ᱱᱮᱦᱚᱨ ᱛᱟᱦᱮᱱᱟ, ᱡᱮᱢᱚᱱ ᱟᱯᱮ ᱦᱚᱸ ᱚᱱᱠᱟ ᱯᱮ ᱠᱚᱥᱴᱚ ᱞᱮᱠᱷᱟᱡ ᱟᱯᱮ ᱦᱚᱸ ᱯᱮ ᱦᱩᱭ ᱫᱟᱲᱮᱭᱟᱜᱼᱟ᱾ ᱱᱤᱛᱚᱜ ᱞᱟᱥᱴ ᱨᱮ ᱛᱷᱚᱲᱟ ᱜᱟᱱ ᱟᱠᱷᱲᱟ ᱪᱟᱞᱟᱜ ᱠᱟᱱᱟ, ᱟᱫᱚ ᱚᱱᱟ ᱟᱠᱷᱲᱟ ᱨᱮ ᱛᱷᱚᱲᱟ ᱜᱟᱱ ᱞᱮ ᱵᱚᱞᱚᱜ ᱞᱟᱹᱜᱤᱫ᱾ ᱛᱚᱵᱮ ᱵᱚᱭᱦᱟ ᱠᱚ, ᱦᱚᱸᱜᱼᱚᱭ ᱱᱚᱝᱠᱟ ᱵᱷᱤᱰᱤᱭᱳᱧ ᱥᱮᱧ ᱩᱫᱩᱜ ᱟᱵᱚᱱᱟ ᱟᱨ ᱮᱱᱡᱚᱭ ᱠᱮᱫᱟᱞᱮ ᱞᱟᱥᱴ ᱨᱮ ᱛᱷᱚᱲᱟ ᱛᱷᱚᱲᱤ, ᱟᱨ ᱱᱤᱛᱚᱜ ᱫᱚᱞᱮ ᱪᱟᱞᱟᱜ ᱞᱟᱹᱜᱤᱫ᱾ ᱟᱨ ᱦᱚᱸᱜᱼᱚᱭ ᱛᱷᱚᱲᱟ ᱜᱟᱱ ᱟᱹᱭᱩᱵ ᱧᱚᱜ ᱮᱱᱟ, ᱱᱤᱛᱚᱜ ᱦᱚᱲ ᱠᱚᱦᱚᱸ ᱟᱯᱟᱱ ᱟᱹᱯᱤᱱ ᱡᱟᱭᱜᱟ ᱛᱮᱠᱚ ᱪᱟᱞᱟᱜ ᱠᱟᱱᱟ ᱟᱨ ᱟᱞᱮ ᱦᱚᱸᱞᱮ ᱢᱚᱰᱷᱟᱣ ᱠᱟᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱮᱰᱮ ᱜᱤᱧ ᱫᱚᱦᱚᱭᱟ᱾ ᱛᱚᱵᱮ ᱟᱵᱚ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱭ ᱱᱮᱰᱮ ᱜᱮ, ᱡᱚᱛᱚ ᱠᱚ ᱟᱭᱢᱟ ᱡᱚᱦᱟᱨ᱾